ᱦᱟᱭ ᱦᱮᱞᱳ, ᱡᱚᱦᱟᱨ ᱜᱮ ᱜᱟᱛᱮ ᱠᱚ᱾ ᱱᱚᱣᱟ ᱥᱮᱛᱟᱜ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱫᱚ ᱠᱟᱱᱟ 7th ᱢᱮ, ᱟᱨ ᱛᱮᱦᱮᱧᱟᱜ ᱫᱤᱱ ᱨᱮ ᱦᱚᱸᱜᱼᱚ ᱱᱚᱝᱠᱟ ᱠᱟᱹᱢᱤᱧ ᱢᱚᱦᱰᱟᱣ ᱠᱟᱱᱟ᱾ ᱟᱨ ᱦᱚᱸᱜᱼᱚ ᱱᱚᱣᱟ ᱵᱚᱱ ᱧᱮᱞ ᱫᱟᱲᱮᱭᱟᱜ ᱠᱟᱱ, ᱱᱚᱣᱟ ᱫᱚ ᱢᱤᱫᱴᱮᱱ ᱯᱷᱮᱵᱨᱤᱠᱮᱥᱚᱱ ᱠᱟᱱᱟ, ᱯᱨᱮᱢ ᱦᱮᱢᱵᱨᱚᱢ ᱣᱮᱞᱰᱤᱝ ᱥᱮᱱᱴᱟᱨ᱾ ᱟᱨ ᱱᱚᱣᱟ ᱯᱨᱮᱢ ᱦᱮᱢᱵᱨᱚᱢ ᱣᱮᱞᱰᱤᱝ ᱥᱮᱱᱴᱟᱨ ᱨᱮᱜᱮ ᱤᱧ ᱠᱟᱹᱢᱤ ᱠᱟᱱᱟ᱾ ᱟᱨ ᱛᱮᱦᱮᱧ ᱫᱚ ᱱᱚᱣᱟ ᱥᱮᱱᱴᱟᱨ, ᱱᱚᱣᱟ ᱣᱮᱞᱰᱤᱝ ᱥᱮᱱᱴᱟᱨ ᱠᱷᱚᱱ ᱜᱮ ᱢᱤᱫᱴᱮᱱ ᱨᱩᱯᱷᱤᱝ ᱥᱤᱴ ᱤᱱᱥᱴᱚᱞᱮᱥᱚᱱ ᱞᱟᱹᱜᱤᱫ ᱞᱮ ᱪᱟᱞᱟᱜ ᱠᱟᱱᱟ᱾ ᱟᱫᱚ ᱧᱮᱞ ᱦᱚᱪᱚ ᱵᱚᱱᱟ ᱱᱟᱦᱟᱜ ᱚᱸᱰᱮ ᱪᱟᱞᱟᱣ ᱠᱟᱛᱮ ᱪᱮᱫ ᱞᱮᱠᱟ ᱚᱱᱟ ᱨᱩᱯᱷᱤᱝ ᱥᱤᱴ, ᱢᱮᱛᱟᱜ ᱢᱮ ᱥᱟᱹᱲᱤᱢ ᱨᱮᱭᱟᱜ ᱴᱤᱱ ᱞᱮ ᱞᱟᱜᱟᱣ ᱞᱟᱹᱜᱤᱫ, ᱚᱸᱰᱮ ᱜᱮᱧ ᱪᱟᱞᱟᱜ ᱠᱟᱱᱟ ᱱᱟᱦᱟᱜ᱾ ᱟᱫᱚ ᱚᱱᱟᱛᱮ ᱱᱚᱣᱟ ᱵᱷᱤᱰᱤᱭᱳ ᱦᱟᱸᱜ ᱱᱤᱛᱚᱜ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱟᱨ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱡᱟᱦᱟᱸᱭ ᱱᱚᱣᱟ ᱤᱧᱟᱹᱜ ᱵᱞᱚᱜ ᱨᱮ ᱡᱩᱫᱤ ᱯᱮ ᱱᱟᱣᱟ ᱠᱷᱟᱡ, ᱫᱟᱭᱟ ᱠᱟᱛᱮ ᱪᱮᱱᱮᱞ ᱥᱟᱵᱥᱠᱨᱟᱭᱤᱵ ᱠᱟᱜ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱠᱚᱧ ᱧᱮᱞ ᱦᱚᱪᱚ ᱫᱟᱲᱮ ᱯᱮ᱾ ᱛᱚ ᱜᱟᱛᱮ ᱠᱚ, ᱚᱸᱰᱮ ᱠᱟᱱ ᱜᱮᱭᱟ᱾ ᱱᱚᱜᱼᱚᱭ, ᱱᱚᱣᱟ ᱫᱚ ᱠᱟᱱᱟ ᱯᱨᱮᱢ ᱦᱮᱢᱵᱨᱚᱢ ᱣᱮᱞᱰᱤᱝ ᱥᱮᱱᱴᱟᱨ᱾ ᱱᱚᱜᱼᱚᱭ ᱯᱨᱮᱢ ᱦᱮᱢᱵᱨᱚᱢ ᱣᱮᱞᱰᱤᱝ ᱥᱮᱱᱴᱟᱨ, ᱥᱨᱤᱨᱟᱢᱯᱩᱨ ᱪᱟᱨᱟᱞᱤ᱾ So, ᱜᱟᱛᱮ ᱠᱚ, as you know that I am a hard worker person and I do hard working and ᱚᱱᱟ ᱦᱟᱨᱰ ᱣᱟᱨᱠᱤᱝ ᱠᱟᱱ ᱛᱮᱜᱮ ᱛᱮᱦᱮᱧ ᱡᱟᱜᱮ ᱜᱷᱟᱨᱚᱸᱡᱽ ᱪᱟᱞᱟᱜ ᱠᱟᱱ ᱛᱤᱧᱟᱹ᱾ ᱮᱱᱛᱮ ᱪᱮᱫᱟᱜ ᱤᱧᱟᱹᱜ ᱥᱴᱩᱰᱮᱱᱴ ᱞᱟᱭᱤᱯᱷ ᱥᱮ ᱤᱧᱟᱹᱜ ᱯᱟᱲᱦᱟᱜ ᱚᱠᱛᱮ ᱨᱮᱜᱮ ᱯᱟᱲᱦᱟᱜ ᱦᱚᱸ ᱵᱟᱹᱧ ᱠᱚᱢᱯᱞᱤᱴ ᱫᱟᱲᱮᱭᱟᱫᱟ, ᱟᱨ ᱤᱧᱟᱹᱜ ᱯᱷᱳᱠᱟᱥ ᱛᱟᱦᱮᱸ ᱠᱟᱱ ᱛᱤᱧᱟᱹ ᱠᱚᱢᱯᱞᱤᱴ ᱞᱟᱹᱜᱤᱫ, ᱢᱮᱱᱠᱷᱟᱱ ᱯᱷᱤᱱᱮᱱᱥᱤᱭᱟᱞ ᱠᱨᱟᱭᱥᱤᱥ ᱠᱟᱱ ᱛᱮ ᱤᱧᱟᱹᱜ ᱮᱡᱩᱠᱮᱥᱚᱱ ᱦᱚᱸ ᱵᱟᱹᱧ ᱠᱚᱢᱯᱞᱤᱴ ᱫᱟᱲᱮᱭᱟᱫᱟ᱾ ᱟᱫᱚ ᱪᱮᱫ ᱮᱢ ᱢᱮᱱᱟ, ᱮᱱᱛᱮ ᱦᱚᱸᱜᱼᱚ ᱱᱚᱝᱠᱟ ᱞᱮᱵᱟᱨ ᱜᱮ ᱠᱷᱟᱴᱟᱣ ᱦᱩᱭᱩᱜ ᱠᱟᱱᱟ᱾ ᱮᱱᱦᱚᱸ ᱪᱮᱫ ᱮᱢ ᱢᱮᱱᱟ, ᱥᱚᱝᱥᱟᱨ ᱢᱟ ᱪᱟᱞᱟᱣ ᱦᱩᱭᱩᱜᱼᱟ᱾ ᱟᱫᱚ ᱚᱱᱟᱛᱮᱧ ᱱᱮᱦᱚᱨ ᱟᱯᱮ ᱠᱟᱱᱟ, ᱧᱮᱧᱮᱞᱤᱭᱟᱹ ᱠᱚ, ᱡᱟᱦᱟᱸᱭ ᱡᱩᱫᱤ ᱯᱟᱹᱴᱷᱩᱣᱟᱹ ᱠᱚ ᱢᱮᱱᱟᱜ ᱯᱮ ᱠᱷᱟᱡ, ᱮᱠᱫᱚᱢ ᱠᱩᱨᱩᱢᱩᱴᱩ ᱠᱟᱛᱮ ᱟᱯᱮᱭᱟᱜ ᱠᱮᱨᱤᱭᱟᱨ ᱯᱷᱳᱠᱟᱥ ᱯᱮ᱾ ᱟᱯᱮᱭᱟᱜ ᱠᱮᱨᱤᱭᱟᱨ ᱯᱷᱳᱠᱟᱥ ᱠᱟᱛᱮ ᱡᱟᱦᱟᱱᱟᱜ ᱜᱮ ᱪᱤᱠᱟᱹᱭ ᱯᱮ, ᱟᱨ ᱵᱟᱠᱷᱟᱡ ᱫᱚ ᱱᱚᱜᱼᱚ ᱱᱚᱝᱠᱟ ᱟᱞᱮ ᱠᱚ ᱞᱮᱠᱟ ᱯᱟᱲᱦᱟᱣ ᱦᱚᱸ ᱟᱫᱷᱟ ᱨᱮ ᱵᱟᱹᱜᱤ ᱠᱟᱛᱮ ᱞᱮᱵᱟᱨ ᱠᱷᱟᱴᱟᱣ ᱦᱩᱭᱩᱜᱼᱟ᱾ ᱟᱫᱚ ᱚᱱᱟ ᱠᱷᱟᱱ ᱛᱮ ᱟᱯᱮᱭᱟᱜ ᱯᱟᱲᱦᱟᱣ, ᱟᱯᱮᱭᱟᱜ ᱥᱴᱟᱰᱤ ᱯᱷᱳᱠᱟᱥ ᱯᱮ, ᱡᱮᱢᱚᱱ ᱚᱱᱟ ᱟᱯᱮᱭᱟᱜ ᱜᱳᱞ ᱚᱠᱟᱴᱟᱜ ᱠᱟᱱ ᱚᱱᱟ ᱯᱮ ᱮᱪᱤᱵᱷ ᱫᱟᱲᱮᱭᱟᱜ, ᱚᱱᱠᱟ ᱠᱩᱨᱩᱢᱩᱴᱩᱭ ᱯᱮ᱾ ᱟᱨ ᱮᱱᱛᱮ ᱪᱮᱫᱟᱜ ᱤᱧᱟᱹᱜ ᱚᱠᱟᱴᱟᱜ ᱮᱠᱥᱯᱤᱨᱤᱭᱮᱱᱥ ᱤᱧ ᱞᱟᱹᱭ ᱟᱯᱮ ᱠᱟᱱ, ᱤᱧᱟᱹᱜ ᱥᱟᱹᱨᱤᱜᱮ ᱟᱹᱰᱤ ᱞᱟᱹᱴᱩ ᱞᱟᱹᱴᱩ ᱠᱩᱠᱢᱩ ᱛᱟᱦᱮᱸ ᱠᱟᱱᱟ, ᱢᱮᱱᱠᱷᱟᱱ ᱚᱱᱠᱟ ᱚᱲᱟᱜ ᱨᱮᱭᱟᱜ ᱯᱨᱚᱵᱞᱮᱢ ᱠᱷᱟᱱ ᱛᱮ ᱛᱮᱦᱮᱧ ᱚᱱᱟ ᱠᱩᱠᱢᱩ ᱥᱮ ᱯᱟᱲᱦᱟᱜ ᱨᱮᱭᱟᱜ ᱥᱴᱟᱰᱤ ᱵᱟᱹᱧ ᱠᱚᱢᱯᱞᱤᱴ ᱫᱟᱲᱮᱭᱟᱫᱟ᱾ ᱟᱨ ᱚᱱᱟ ᱠᱷᱟᱱ ᱛᱮ ᱛᱮᱦᱮᱧ ᱢᱮᱱ ᱠᱮᱭᱟ ᱵᱚᱱ ᱡᱟᱦᱟᱱᱟᱜ ᱥᱮᱠᱴᱚᱨ ᱨᱮᱜᱮ ᱢᱟᱱᱮ ᱚᱱᱠᱟ ᱯᱟᱨᱢᱟᱱᱮᱱᱴ ᱡᱚᱵ ᱠᱚ ᱵᱟᱝ ᱦᱩᱭ ᱞᱮᱱᱟ᱾ ᱟᱨ ᱚᱱᱟ ᱠᱷᱟᱱ ᱛᱮᱜᱮ ᱱᱚᱣᱟᱴᱟᱜ ᱞᱟᱭᱤᱱ ᱨᱮ ᱦᱮᱡ ᱦᱩᱭᱱᱟ, ᱱᱚᱣᱟ ᱣᱮᱞᱰᱤᱝ ᱞᱟᱭᱤᱱ ᱨᱮ, ᱱᱚᱣᱟ ᱯᱷᱮᱵᱨᱤᱠᱮᱥᱚᱱ ᱞᱟᱭᱤᱱ ᱨᱮ ᱥᱮ ᱱᱚᱝᱠᱟᱱᱟᱜ ᱞᱟᱭᱤᱱ ᱨᱮ᱾ ᱟᱫᱚ ᱚᱱᱟᱛᱮᱧ ᱱᱮᱦᱚᱨ ᱟᱯᱮ ᱠᱟᱱᱟ, ᱛᱤᱱᱟᱹᱜ ᱯᱟᱹᱴᱷᱩᱣᱟᱹ ᱠᱚ ᱤᱧᱟᱹᱜ ᱵᱷᱤᱰᱤᱭᱳ ᱯᱮ ᱧᱮᱞ ᱮᱫᱟ, ᱡᱮᱢᱚᱱ ᱫᱟᱭᱟ ᱠᱟᱛᱮ ᱟᱯᱮᱭᱟᱜ ᱥᱴᱟᱰᱤ ᱠᱚᱱᱴᱤᱱᱤᱭᱩ ᱯᱮ, ᱥᱮ ᱟᱯᱮᱭᱟᱜ ᱥᱴᱟᱰᱤ, ᱟᱯᱮᱭᱟᱜ ᱜᱳᱞ ᱚᱠᱟᱴᱟᱜ ᱮᱢ, ᱟᱯᱮᱭᱟᱜ ᱞᱟᱭᱤᱯᱷ ᱨᱮᱭᱟᱜ ᱚᱠᱟᱴᱟᱜ ᱮᱢ ᱠᱟᱱ, ᱜᱳᱞ ᱠᱟᱱ, ᱚᱱᱟ ᱮᱪᱤᱵᱷ ᱞᱟᱹᱜᱤᱫ ᱛᱮ ᱠᱩᱨᱩᱢᱩᱴᱩᱭ ᱯᱮ᱾ ᱵᱟᱠᱷᱟᱡ ᱫᱚ ᱦᱚᱸᱜᱼᱚ ᱱᱚᱝᱠᱟ ᱯᱷᱤᱡᱤᱠᱮᱞ ᱞᱮᱵᱟᱨ ᱠᱷᱟᱴᱟᱣ ᱦᱩᱭᱩᱜᱼᱟ ᱵᱷᱚᱵᱤᱥᱥᱚᱛ ᱫᱤᱱ ᱨᱮ᱾ ᱟᱫᱚ ᱚᱱᱟᱛᱮᱧ ᱱᱮᱦᱚᱨ ᱯᱮ ᱠᱟᱱᱟ, ᱛᱤᱱᱟᱹᱜ ᱫᱚ ᱟᱵᱚ ᱥᱟᱱᱛᱟᱞ ᱯᱟᱹᱴᱷᱩᱣᱟᱹ ᱠᱩᱲᱤ ᱠᱚᱲᱟ ᱠᱚ ᱮᱠᱫᱚᱢ ᱚᱱᱮ ᱵᱚᱱ ᱢᱮᱱ ᱠᱮᱭᱟ, ᱟᱯᱮᱭᱟᱜ ᱥᱴᱟᱰᱤ ᱨᱮ ᱢᱚᱱ ᱞᱟᱜᱟᱣ ᱠᱟᱛᱮ ᱡᱮᱢᱚᱱ ᱛᱟᱭᱚᱢ ᱫᱟᱨᱟᱢ ᱱᱚᱝᱠᱟᱱᱟᱜ ᱠᱚᱥᱴᱚ ᱨᱮ ᱟᱞᱚᱯᱮ ᱯᱟᱲᱟᱣ ᱥᱮ ᱱᱚᱝᱠᱟᱱᱟᱜ ᱠᱚᱥᱴᱚ ᱟᱞᱚ ᱦᱩᱭᱩᱜ ᱛᱟᱯᱮ, ᱚᱱᱟ ᱞᱟᱹᱜᱤᱫ ᱠᱩᱨᱩᱢᱩᱴᱩᱭ ᱯᱮ᱾ ᱟᱫᱚ ᱫᱮ ᱛᱚᱵᱮ ᱜᱟᱛᱮ ᱠᱚ, ᱵᱷᱤᱰᱤᱭᱳ ᱨᱮ ᱦᱟᱸᱜ ᱠᱚᱱᱴᱤᱱᱤᱭᱩ ᱛᱟᱦᱮᱱ ᱛᱟᱵᱚᱱ ᱯᱮ, ᱡᱮᱢᱚᱱ ᱦᱟᱸᱰᱮ ᱪᱮᱫ ᱞᱮᱠᱟ ᱞᱮ ᱠᱟᱹᱢᱤᱭᱮᱫᱟ ᱚᱱᱟ ᱵᱷᱤᱰᱤᱭᱳ ᱠᱚᱧ ᱧᱮᱞ ᱦᱚᱪᱚ ᱯᱮ᱾ ᱴᱷᱤᱠ ᱜᱮᱭᱟ, ᱛᱚᱵᱮ ᱦᱟᱸᱰᱮ ᱟᱨᱦᱚᱸ ᱵᱚᱱ ᱧᱟᱯᱟᱢᱟ᱾ ᱠᱷᱟᱡ ᱫᱚ ᱞᱚᱞᱚᱜᱼᱟ ᱦᱟᱸᱜ, ᱚᱸᱰᱮ ᱞᱚᱞᱚᱜᱼᱟ ᱮᱠᱫᱚᱢ, ᱪᱩᱭ ᱪᱩᱭ ᱫᱤᱯᱚᱜᱼᱟ᱾ ᱦᱟᱭ, ᱛᱚᱵᱮ ᱜᱟᱛᱮ ᱠᱚ, ᱦᱚᱸᱜᱼᱚᱭ ᱥᱟᱭᱤᱰ ᱛᱮᱞᱮ ᱦᱮᱡ ᱥᱮᱴᱮᱨ ᱠᱟᱱᱟ᱾ ᱟᱨ ᱦᱚᱸᱜᱼᱚᱭ ᱚᱠᱟᱴᱟᱜ ᱫᱚ ᱚᱱᱟ ᱨᱩᱯᱷᱤᱝ ᱥᱤᱴ ᱠᱟᱱ, ᱱᱚᱣᱟ ᱚᱠᱟᱴᱟᱜ ᱫᱚ ᱪᱮᱛᱟᱱ ᱨᱮ ᱯᱞᱟᱥᱴᱤᱠ ᱤᱱᱥᱩᱞᱮᱥᱚᱱ ᱛᱟᱦᱮᱱᱟ, ᱚᱱᱟᱞᱮ ᱟᱱᱠᱚᱵᱷᱟᱨ ᱫᱟ ᱥᱮ ᱚᱱᱟᱞᱮ ᱨᱤᱢᱩᱵᱷ ᱫᱟ᱾ ᱟᱨ ᱱᱤᱭᱟᱹ ᱛᱟᱭᱚᱢ ᱠᱷᱟᱱ ᱜᱮ ᱟᱞᱮ ᱫᱚ ᱱᱚᱣᱟ ᱥᱤᱴ ᱪᱮᱛᱟᱱ ᱨᱮᱞᱮ ᱞᱟᱫᱮᱭᱟ ᱥᱟᱹᱲᱤᱢ ᱨᱮ, ᱟᱨ ᱚᱱᱟᱞᱮ ᱤᱱᱥᱴᱚᱞᱟ᱾ ᱟᱫᱚ ᱱᱚᱜᱼᱚ ᱱᱚᱝᱠᱟ, ᱟᱨ ᱨᱩᱯᱷ ᱦᱚᱸᱧ ᱧᱮᱞ ᱦᱚᱪᱚ ᱯᱮᱭᱟ ᱛᱤᱱ ᱥᱚᱢᱚᱭ ᱚᱱᱟᱞᱮ ᱤᱱᱥᱴᱚᱞᱟ, ᱤᱱᱥᱴᱚᱞᱮᱥᱚᱱ ᱚᱱᱟ ᱪᱮᱫ ᱞᱮᱠᱟ ᱦᱩᱭᱩᱜᱼᱟ, ᱚᱱᱟ ᱡᱚᱛᱚ ᱜᱤᱧ ᱧᱮᱞ ᱦᱚᱪᱚ ᱵᱚᱱᱟ᱾ ᱟᱫᱚ ᱱᱚᱣᱟ ᱠᱟᱹᱢᱤᱧ ᱞᱟᱜᱟᱣ ᱟᱠᱟᱫ ᱠᱤᱱᱟ, ᱱᱚᱣᱟ ᱠᱤᱱ ᱩᱨ ᱥᱟᱯᱷᱟᱭᱫᱟ ᱚᱱᱠᱟ᱾ ᱱᱩᱠᱤᱱ ᱠᱟᱱᱟ ᱠᱤᱱ ᱵᱟᱭᱟᱨ, ᱟᱨ ᱱᱚᱣᱟ ᱫᱚ ᱱᱩᱠᱤᱱ ᱠᱤᱱ ᱩᱨ ᱥᱟᱯᱷᱟᱭᱫᱟ᱾ ᱚᱱᱟ ᱚᱠᱟᱴᱟᱜ ᱪᱮᱛᱟᱱ ᱨᱮ ᱯᱞᱟᱥᱴᱤᱠ ᱤᱭᱟᱹ ᱛᱟᱦᱮᱱᱟ, ᱟᱨ ᱱᱚᱣᱟ ᱟᱥᱚᱞ ᱫᱚ ᱟᱹᱰᱤ ᱩᱛᱟᱹᱨ ᱦᱚᱲ ᱜᱮ ᱱᱚᱣᱟ ᱯᱞᱟᱥᱴᱤᱠ ᱥᱟᱶ ᱛᱮᱜᱮ ᱠᱚ ᱞᱟᱜᱟᱣᱟ, ᱢᱮᱱᱠᱷᱟᱱ ᱯᱞᱟᱥᱴᱤᱠ ᱥᱟᱶᱛᱮ ᱞᱟᱜᱟᱣ ᱞᱮᱠᱷᱟᱡ ᱪᱮᱫ ᱦᱩᱭᱩᱜᱼᱟ? ᱞᱟᱜᱟᱣ ᱴᱷᱤᱠ ᱠᱟᱛᱮ ᱛᱤᱱ ᱥᱚᱢᱚᱭ ᱯᱞᱟᱥᱴᱤᱠ ᱦᱟᱸᱰᱮ ᱱᱟᱰᱮ ᱚᱲᱮᱡᱚᱜᱼᱟ, ᱟᱨ ᱚᱲᱮᱡ ᱞᱮᱱᱠᱷᱟᱱ ᱫᱟᱜ ᱛᱤᱱᱨᱮ ᱧᱩᱨ ᱞᱮᱱᱠᱷᱟᱱ ᱚᱱᱟ ᱯᱞᱟᱥᱴᱤᱠ ᱦᱟᱸᱰᱮ ᱱᱟᱰᱮ ᱚᱲᱮᱡ ᱠᱷᱟᱱ ᱛᱮ ᱢᱟᱱᱮ ᱫᱟᱜ ᱟᱹᱛᱩᱜ ᱪᱟᱱᱥ ᱵᱟᱭ ᱧᱟᱢᱟ, ᱟᱨ ᱚᱱᱟ ᱠᱷᱟᱱ ᱛᱮ ᱴᱤᱱ ᱫᱚ ᱤᱭᱟᱹ ᱥᱟᱵᱚᱜᱼᱟ, ᱟᱨ ᱪᱮᱫ ᱠᱚ ᱢᱮᱛᱟᱜᱼᱟ, ᱢᱟᱨᱟᱢ ᱥᱟᱵᱚᱜᱼᱟ᱾ ᱚᱱᱟ ᱠᱷᱟᱱ ᱛᱮ ᱱᱚᱣᱟ ᱚᱠᱟᱴᱟᱜ ᱫᱚ ᱯᱞᱟᱥᱴᱤᱠ ᱢᱮᱱᱟᱜ ᱪᱮᱛᱟᱱ ᱨᱮ, ᱚᱱᱟ ᱫᱚ ᱪᱷᱟᱰᱟᱣ ᱦᱩᱭᱩᱜᱼᱟ᱾ ᱟᱫᱚ ᱚᱱᱠᱟ ᱠᱟᱹᱢᱤ ᱪᱟᱞᱟᱜ ᱠᱟᱱᱟ ᱟᱹᱰᱤ ᱫᱷᱟᱢᱟᱠᱟ᱾ ᱱᱚᱛᱮ ᱠᱚ ᱵᱮᱱ ᱪᱮᱫ ᱦᱤᱨᱳ? ᱩᱱᱤ ᱢᱤᱫᱴᱮᱡ ᱵᱟᱭᱟᱨ, ᱦᱟᱹᱱᱤ ᱢᱤᱫᱴᱮᱡ ᱵᱟᱭᱟᱨ, ᱮᱠ ᱛᱟᱹᱠᱤᱱ ᱡᱷᱩᱠ ᱠᱟᱱᱟ ᱱᱚᱣᱟ ᱴᱤᱱ ᱨᱮᱭᱟᱜ ᱚᱱᱟ ᱯᱞᱟᱥᱴᱤᱠ ᱪᱷᱟᱰᱟᱣ᱾ ᱟᱫᱚ ᱵᱷᱤᱰᱤᱭᱳ ᱨᱮ ᱠᱚᱱᱴᱤᱱᱤᱭᱩ ᱦᱟᱸᱜ ᱛᱟᱦᱮᱱ ᱛᱟᱵᱚᱱ ᱯᱮ᱾ ᱟᱨ ᱚᱸᱰᱮ ᱪᱮᱫ ᱞᱮᱠᱟᱞᱮ ᱤᱱᱥᱴᱚᱞᱟ ᱚᱱᱟ ᱠᱚᱧ ᱞᱟᱹᱭ ᱯᱮᱭᱟ᱾ ᱟᱨ ᱱᱚᱰᱮ ᱟᱹᱰᱤ ᱢᱚᱡᱽ ᱡᱟᱭᱜᱟ ᱜᱮᱞᱮ ᱦᱮᱡ ᱟᱠᱟᱱᱟ, ᱟᱹᱰᱤ ᱧᱮᱞ ᱦᱚᱪᱚ ᱵᱚᱱᱟᱹᱧ, ᱟᱹᱰᱤ ᱯᱷᱨᱮᱥ ᱜᱮᱭᱟ ᱱᱚᱰᱮᱱᱟᱜ ᱤᱭᱟᱹ ᱱᱮᱪᱟᱨ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ ᱜᱚᱴᱟ ᱵᱮᱲᱦᱟᱭ ᱛᱮ ᱜᱩᱣᱟᱹ ᱵᱟᱜᱟᱱ ᱠᱚ ᱟᱨ ᱫᱟᱨᱮ ᱱᱟᱹᱲᱤ ᱠᱚ ᱢᱮᱱᱟᱜᱼᱟ ᱟᱹᱰᱤ ᱢᱚᱡᱽ ᱜᱮ᱾ ᱟᱨ ᱦᱚᱸᱜᱼᱚᱭ ᱵᱟᱦᱟ ᱠᱚ ᱟᱹᱰᱤ ᱢᱚᱡᱽ ᱠᱚ ᱵᱮᱱᱟᱣ ᱠᱟᱜᱼᱟ᱾ ᱟᱨ ᱵᱟᱨᱦᱮ ᱠᱷᱚᱱ ᱱᱟᱦᱟᱜ ᱤᱧ ᱧᱮᱞ ᱦᱚᱪᱚ ᱵᱚᱱᱟ ᱱᱚᱣᱟ ᱚᱲᱟᱜ ᱨᱮᱭᱟᱜ ᱢᱤᱫᱴᱮᱱ ᱤᱭᱟᱹ, ᱟᱨ ᱦᱚᱸᱜᱼᱚᱭ ᱵᱟᱦᱟ᱾ ᱟᱭᱢᱟ ᱰᱷᱮᱨ ᱩᱱᱠᱩ ᱫᱚ ᱯᱟᱠᱟ ᱢᱤᱥᱛᱨᱤ ᱠᱟᱱᱟ ᱠᱚ, ᱰᱷᱟᱞᱟᱭ ᱞᱟᱹᱜᱤᱫ ᱚᱱᱟ ᱢᱚᱥᱞᱟ ᱠᱚ ᱵᱮᱱᱟᱣ ᱠᱟᱜᱼᱟ᱾ ᱟᱨ ᱱᱩᱠᱩ ᱦᱚᱸ ᱟᱹᱰᱤ ᱛᱮ ᱵᱮᱥ ᱠᱚ ᱠᱟᱹᱢᱤ ᱠᱟᱱᱟ᱾ ᱚᱱᱠᱟ ᱚᱲᱟᱜ ᱨᱮᱭᱟᱜ ᱪᱤᱛᱟᱹᱨ᱾ ᱚᱱᱠᱟ᱾ ᱛᱚ ᱜᱟᱛᱮ ᱠᱚ, ᱦᱚᱸᱜᱼᱚ ᱱᱚᱝᱠᱟ ᱞᱮ ᱠᱟᱹᱢᱤ ᱠᱟᱱᱟ᱾ ᱟᱫᱚ ᱚᱱᱟ ᱛᱮᱜᱮᱧ ᱢᱮᱛᱟ ᱯᱮ ᱠᱟᱱᱟ, ᱦᱚᱸᱜᱼᱚ ᱱᱚᱝᱠᱟ ᱟᱹᱰᱤ ᱦᱟᱨᱰ ᱣᱟᱨᱠᱤᱝ ᱠᱟᱹᱢᱤ ᱦᱩᱭᱩᱜ ᱠᱟᱱᱟ᱾ ᱚᱱᱟ ᱛᱮᱜᱮᱧ ᱢᱮᱛᱟ ᱯᱮ ᱠᱟᱱᱟ, ᱚᱞᱚᱜ ᱯᱟᱲᱦᱟᱜ ᱫᱚ ᱮᱠᱫᱚᱢ ᱟᱞᱚ ᱯᱮ ᱱᱮᱜᱽᱞᱮᱠᱴ ᱛᱟᱵᱚᱱᱟ᱾ ᱡᱟᱦᱟᱸᱭ ᱜᱮᱯᱮ ᱚᱞᱚᱜ ᱯᱟᱲᱦᱟᱜ ᱠᱟᱱ ᱛᱟᱵᱚᱱᱟ, ᱢᱤᱫ ᱯᱟᱹᱴᱷᱩᱣᱟᱹ ᱠᱩᱲᱤ ᱠᱚᱲᱟ ᱠᱚ, ᱮᱠᱫᱚᱢ ᱯᱷᱳᱠᱟᱥ ᱯᱮ ᱟᱯᱮᱭᱟᱜ ᱮᱢ ᱯᱩᱨᱟᱹᱣ ᱞᱟᱹᱜᱤᱫ ᱛᱮ᱾ ᱟᱯᱮᱭᱟᱜ ᱜᱳᱞ ᱡᱮᱢᱚᱱ ᱯᱮ ᱯᱩᱨᱟᱹᱣ ᱫᱟᱲᱮᱭᱟᱜ, ᱮᱪᱤᱵᱷ ᱫᱟᱲᱮᱭᱟᱜ ᱯᱮ ᱡᱟᱦᱟᱱᱟᱜ, ᱟᱨ ᱵᱷᱚᱵᱤᱥᱥᱚᱛ ᱨᱮ ᱱᱚᱝᱠᱟᱱᱟᱜ ᱦᱟᱨᱰ ᱣᱟᱨᱠ ᱟᱞᱚ ᱡᱟᱹᱨᱩᱲ ᱛᱟᱯᱮ᱾ ᱚᱱᱟ ᱞᱟᱹᱜᱤᱫ ᱛᱮ ᱮᱠᱫᱚᱢ ᱟᱞᱚ ᱯᱮ ᱱᱮᱜᱽᱞᱮᱠᱴᱟ ᱟᱯᱮᱭᱟᱜ ᱚᱞᱚᱜ ᱯᱟᱲᱦᱟᱜ ᱡᱤᱭᱚᱱ᱾ ᱚᱱᱟᱜᱮ ᱜᱷᱟᱱᱮ ᱜᱷᱟᱱᱮᱧ ᱢᱮᱛᱟ ᱯᱮ ᱠᱟᱱᱟ᱾ ᱦᱚᱸᱜᱼᱚᱭ ᱧᱮᱞ ᱯᱮ, ᱟᱞᱮ ᱛᱤᱱᱟᱹᱜ ᱞᱮ ᱠᱚᱥᱴᱚᱜ ᱠᱟᱱᱟ ᱱᱚᱣᱟ ᱡᱟᱨ ᱡᱟᱨ ᱥᱤᱛᱩᱝ ᱨᱮ᱾ ᱦᱚᱸᱜᱼᱚ ᱱᱚᱝᱠᱟ ᱠᱟᱹᱢᱤ ᱦᱩᱭᱩᱜ ᱠᱟᱱ ᱛᱟᱞᱮᱭᱟ, ᱚᱱᱠᱟ ᱱᱩᱠᱩ ᱠᱚ ᱠᱟᱹᱢᱤ ᱦᱚᱲ ᱛᱟᱞᱮ᱾ ᱟᱨ ᱠᱟᱹᱢᱤ ᱫᱚ ᱦᱚᱸᱜᱼᱚ ᱱᱚᱣᱟ ᱜᱮᱞᱮ ᱠᱟᱹᱢᱤᱭᱮᱫᱟ, ᱱᱚᱣᱟ ᱨᱩᱯᱷᱤᱝ ᱥᱤᱴ ᱞᱮ ᱤᱱᱥᱴᱚᱞᱮᱥᱚᱱ ᱪᱟᱞᱟᱜ ᱠᱟᱱᱟ᱾ ᱦᱚᱸᱜᱼᱚᱭ ᱨᱩᱯᱷᱤᱝ ᱥᱤᱴ ᱤᱱᱥᱴᱚᱞᱮᱥᱚᱱ ᱦᱚᱸᱜᱼᱚ ᱱᱚᱝᱠᱟ᱾ ᱱᱚᱜᱼᱚᱭ ᱴᱟᱠᱪᱟᱨ ᱦᱚᱸ ᱱᱚᱝᱠᱟ ᱞᱮ ᱵᱮᱱᱟᱣ ᱠᱟᱜᱼᱟ, ᱱᱚᱜᱼᱚ ᱱᱚᱝᱠᱟ᱾ ᱟᱫᱚ ᱪᱚᱴ ᱨᱮ ᱫᱮᱡ ᱠᱟᱛᱮ ᱦᱟᱸᱜ ᱤᱧ ᱞᱟᱹᱭ ᱩᱫᱩᱜ ᱟᱵᱚᱱᱟ ᱪᱮᱫ ᱞᱮᱠᱟ ᱱᱚᱣᱟ ᱥᱤᱴ ᱞᱮ ᱞᱟᱜᱟᱣ ᱮᱫᱟ᱾ ᱟᱨ ᱱᱚᱣᱟ ᱫᱚ ᱢᱤᱫᱴᱮᱡ ᱤᱭᱟᱹ ᱠᱟᱱᱟ, ᱢᱮᱱ ᱠᱮᱭᱟ ᱵᱚᱱ ᱢᱤᱫ ᱪᱟᱞᱤᱭᱟ ᱚᱲᱟᱜ᱾ ᱟᱨ ᱱᱚᱣᱟ ᱢᱤᱫ ᱪᱟᱞᱤᱭᱟ ᱚᱲᱟᱜ ᱨᱮ ᱟᱫᱚ ᱴᱟᱠᱪᱟᱨ ᱱᱚᱝᱠᱟ ᱞᱮ ᱵᱮᱱᱟᱣ ᱠᱟᱜᱼᱟ᱾ ᱟᱨ ᱱᱚᱣᱟ ᱴᱟᱠᱪᱟᱨ ᱪᱮᱛᱟᱱ ᱨᱮ ᱟᱞᱮ ᱥᱤᱴ ᱞᱮ ᱯᱷᱤᱴᱤᱝ ᱮᱫᱟ, ᱴᱤᱱ ᱞᱮ ᱞᱟᱜᱟᱣ ᱮᱫᱟ᱾ ᱟᱫᱚ ᱥᱟᱹᱨᱤᱜᱮ ᱤᱧ ᱠᱚᱥᱴᱚᱧ ᱟᱹᱭᱠᱟᱹᱣ ᱮᱫᱟ᱾ ᱤᱧᱟᱹᱜ ᱞᱟᱭᱤᱯᱷ ᱨᱮ, ᱚᱞᱚᱜ ᱯᱟᱲᱦᱟᱜ ᱨᱮ ᱤᱧᱟᱹᱜ ᱠᱩᱠᱢᱩ ᱵᱟᱹᱧ ᱯᱩᱨᱟᱹᱣ ᱫᱟᱲᱮᱭᱟᱜ ᱛᱮ ᱦᱚᱸ ᱱᱚᱝᱠᱟᱱᱟᱜ ᱦᱟᱨᱚᱱ ᱥᱮ ᱱᱚᱝᱠᱟᱱᱟᱜ ᱦᱟᱞᱚᱛ ᱨᱮ, ᱱᱚᱝᱠᱟᱱᱟᱜ ᱠᱚᱥᱴᱚ ᱨᱮ ᱱᱤᱛᱚᱜ ᱠᱟᱹᱢᱤ ᱦᱩᱭᱩᱜ ᱠᱟᱱ ᱛᱤᱧᱟᱹ᱾ ᱟᱫᱚ ᱩᱯᱟᱹᱭ ᱵᱟᱹᱱᱩᱜᱼᱟ᱾ ᱟᱫᱚ ᱮᱱᱦᱚᱸ ᱠᱟᱹᱢᱤ ᱨᱮᱫᱚ ᱞᱟᱹᱴᱩ ᱠᱟᱹᱴᱤᱡ ᱵᱟᱹᱱᱩᱜᱼᱟ, ᱡᱷᱩᱠᱩᱜ ᱡᱟᱹᱨᱩᱲᱟ᱾ ᱟᱨ ᱚᱱᱮ ᱠᱚ ᱢᱮᱱ ᱞᱮᱠᱟ, ᱠᱷᱟᱴᱟᱣ ᱞᱮᱱ ᱨᱮ ᱵᱟᱝ ᱮᱢ ᱪᱟᱴᱟᱣᱟ, ᱴᱷᱤᱠ ᱚᱱᱮ ᱚᱱᱠᱟ ᱜᱮ ᱠᱷᱟᱴᱟᱣ ᱡᱟᱹᱨᱩᱲᱟ, ᱩᱯᱟᱹᱭ ᱵᱟᱹᱱᱩᱜᱼᱟ᱾ ᱛᱚ ᱯᱷᱤᱡᱤᱠᱮᱞ ᱞᱮᱵᱟᱨ ᱦᱩᱭᱩᱜ, ᱠᱟᱹᱢᱤ ᱡᱟᱹᱨᱩᱲ, ᱯᱷᱤᱡᱤᱠᱮᱞ ᱞᱮᱵᱟᱨ᱾ ᱟᱫᱚ ᱚᱱᱠᱟ ᱛᱤᱱᱟᱹᱜ ᱠᱚᱥᱴᱚ, ᱟᱹᱰᱤ ᱜᱮ ᱟᱹᱰᱤ ᱠᱚᱥᱴᱚ᱾ ᱦᱟᱱᱟ ᱱᱟᱠᱷᱟ ᱫᱚ ᱵᱟᱝ ᱛᱚᱞ ᱨᱮᱦᱚᱸ ᱡᱩᱛᱩᱜᱼᱟ, ᱦᱟᱱᱛᱮ ᱫᱚ᱾ ᱱᱚᱣᱟ ᱟᱬᱜᱚᱢ ᱛᱮ ᱦᱟᱸᱜ ᱤᱭᱟᱹ᱾ ᱢᱟ, ᱜᱩᱛᱩ ᱧᱩᱨᱦᱟᱹᱭᱟᱢ ᱴᱤᱱ᱾ ᱦᱮᱸ, ᱴᱩᱰᱟᱹᱜ ᱫᱟᱹᱧ᱾ ᱯᱩᱸᱰ ᱠᱟᱱ ᱜᱮᱭᱟ? ᱦᱟᱯᱳᱭ, ᱦᱟᱯᱳᱭ᱾ ᱪᱮᱫ ᱞᱮᱠᱟ ᱵᱟᱝ ᱵᱚᱞᱚᱜ ᱠᱟᱱᱟ? ᱵᱟᱭ᱾ ᱦᱟᱱᱛᱮ, ᱱᱚᱜᱼᱚ ᱱᱚᱛᱮ ᱞᱟᱫᱮ ᱩᱛᱟᱹᱨ ᱠᱟᱜ ᱛᱟᱞᱟᱝ ᱢᱮ, ᱱᱚᱛᱮ, ᱚᱱᱛᱮ᱾ ᱩᱱᱤ ᱵᱟᱞᱟ ᱠᱚᱲᱟ ᱵᱟᱭ ᱨᱚᱲ ᱮᱫᱟ᱾ ᱢᱩᱨᱩᱠ ᱮᱢᱟᱣᱟᱜ ᱢᱮ ᱟᱢ ᱫᱚ ᱡᱚᱱ ᱡᱚᱱ ᱨᱮ᱾ ᱟᱨ ᱟᱞᱚᱢ ᱤᱭᱟᱹᱭᱟ ᱤᱥᱤᱱ᱾ ᱟᱨᱮ, ᱱᱚᱛᱮ ᱠᱤᱱ ᱠᱩᱴᱩᱝ ᱞᱟᱸᱜᱟᱜ ᱠᱟᱱᱟ᱾ ᱪᱮᱫᱟᱜ ᱵᱟᱨᱭᱟ ᱫᱚ? ᱟᱢ ᱫᱚ ᱢᱟᱨᱟᱣ ᱟᱹᱜᱩᱭ ᱢᱮ᱾ ᱢᱟ, ᱤᱫᱤ ᱦᱚᱴᱚᱣᱟᱭ ᱠᱟᱱᱟᱞᱮ ᱦᱳ, ᱵᱟᱞᱟᱧ᱾ ᱱᱚᱜᱼᱚᱭ᱾ Hello guys. We have almost finished our work. So, ᱪᱮᱛᱟᱱ ᱨᱮᱭᱟᱜ ᱥᱚᱝ ᱢᱮ᱾ Just tell me, tell them what you're thinking about, how you're feeling. Hello, guys. Ha, nothing to say. Just be happy and smile around. Really, friends, it is very hard work, you know. That's why I'm again and again I want to warn you that please don't neglect your study. Don't neglect your study. Otherwise, ᱪᱮᱛᱟᱱ ᱥᱮᱫ ᱫᱚ ᱪᱤᱠᱟᱹᱛᱮ ᱪᱟᱞᱟᱜᱼᱟ? ᱦᱮᱸ? Otherwise, whatever you do, do it with passion. Otherwise, you should suffer. You should suffer like us. That is suffering. This is one of the guy. ᱵᱟᱹᱦᱩ ᱡᱚᱝ ᱠᱚᱲᱟ᱾ ᱵᱟᱹᱦᱩ ᱡᱚᱝ ᱠᱚᱲᱟ᱾ I am not ᱰᱟᱺᱜᱩᱣᱟᱹ ᱠᱚᱲᱟ᱾ ᱪᱟᱞᱟᱜᱼᱟ ᱥᱮ ᱪᱮᱫ ᱜᱩᱨᱩ? ᱮᱭ, ᱞᱟᱜᱽᱬᱮ ᱮᱱᱮᱡᱚᱜ ᱠᱟᱱ᱾ We are here on the top of the roof and doing our duty. ᱚᱱᱟ ᱤᱭᱟᱹ ᱜᱮ ᱯᱩᱲᱤᱭᱟ ᱜᱮᱭᱟ᱾ ᱦᱳᱭ, ᱦᱳᱭ᱾ ᱱᱚᱝᱠᱟᱱᱟᱜ ᱤᱭᱟᱹ ᱛᱮ ᱚᱱᱟᱴᱟᱜ ᱞᱟᱜᱟᱣᱟᱜ ᱢᱮ᱾ ᱢᱚᱦᱟᱥᱚᱭ ᱠᱟᱱ ᱛᱟᱞᱮᱭᱟ᱾ ᱪᱮᱫ ᱢᱮᱱᱫᱟ ᱟᱨᱦᱚᱸ? ᱪᱮᱫ ᱯᱟᱨᱟ ᱫᱤᱥᱚᱢ? ᱞᱟᱸᱜᱟ ᱵᱚᱱᱟ ᱭᱟ, ᱱᱩᱭ ᱫᱚ ᱤᱧ ᱵᱩᱡᱷᱟᱹᱣ ᱠᱮᱫᱟ, ᱞᱟᱸᱜᱟ ᱵᱚᱱᱟ᱾ ᱮᱢᱚᱱ ᱛᱮᱵᱚᱱ ᱞᱟᱸᱜᱟ ᱞᱟᱸᱜᱟ ᱜᱮᱭᱟ᱾ So guys, we have finished our work and now we are about to depart from this place. बोलो, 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 बोलो। क्या काम कर रहे हो? काम करते करते गांड फाट रही है। उतना ज़्यादा क्यों काम कर रहे हो भाई? क्या करूँ, बीवी है घर पे। अच्छा। अब मैं तो कुछ नहीं बोल रहा। ᱛᱚ ᱜᱟᱛᱮ ᱠᱚ, ᱯᱷᱟᱭᱱᱟᱞᱤ ᱟᱞᱮᱭᱟᱜ ᱠᱟᱹᱢᱤ ᱞᱮ ᱪᱟᱵᱟ ᱠᱮᱫᱟ᱾ ᱱᱤᱛᱚᱜ ᱫᱚ ᱟᱞᱮ ᱡᱟᱭᱜᱟ ᱛᱮᱞᱮ ᱪᱟᱞᱟᱜ ᱞᱟᱹᱜᱤᱫᱚᱜ᱾ ᱦᱚᱸᱜᱼᱚᱭ ᱧᱤᱫᱟᱹᱭᱮᱱᱟ ᱠᱩᱥᱱᱤᱭᱟ, ᱟᱫᱚ ᱠᱟᱹᱢᱤ ᱠᱟᱹᱢᱤ ᱛᱮᱜᱮ ᱟᱥ ᱞᱮᱱᱟ ᱞᱮ ᱵᱮᱞᱟ ᱨᱮᱜᱮ ᱞᱮ ᱪᱟᱵᱟᱭᱟ, ᱢᱮᱱᱠᱷᱟᱱ ᱵᱟᱝ ᱦᱩᱭ ᱞᱮᱱᱟ᱾ ᱠᱟᱨᱮᱱᱴ ᱠᱚᱨᱮᱱᱟᱜ ᱯᱨᱚᱵᱞᱮᱢ ᱠᱚ ᱠᱷᱟᱱ ᱛᱮ ᱵᱟᱝ ᱦᱩᱭ ᱞᱮᱱᱟ, ᱪᱟᱵᱟ ᱵᱟᱞᱮ ᱪᱟᱵᱟ ᱫᱟᱲᱮᱭᱟᱫᱟ᱾ ᱟᱫᱚ ᱟᱨ ᱟᱭᱢᱟ ᱥᱟᱨᱦᱟᱣ ᱡᱚᱦᱟᱨ ᱤᱧ ᱫᱚᱦᱚᱭᱮᱫᱟ, ᱤᱧᱟᱹᱜ ᱯᱷᱮᱥᱵᱩᱠ ᱯᱮᱡᱽ ᱯᱮ ᱠᱩᱥᱤᱭᱟᱜ ᱠᱟᱱ ᱤᱭᱟᱹᱛᱮ ᱟᱨ ᱯᱮ ᱞᱟᱭᱤᱠᱮᱫ ᱠᱟᱱ ᱤᱭᱟᱹᱛᱮ᱾ ᱟᱫᱚ ᱟᱨᱦᱚᱸ ᱵᱚᱱ ᱧᱟᱯᱟᱢᱟ ᱦᱟᱸᱜ ᱛᱚᱵᱮ ᱱᱮᱠᱥᱴ ᱵᱷᱤᱰᱤᱭᱳ ᱠᱚᱨᱮ᱾ ᱤᱧᱟᱹᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱦᱚᱸᱜᱼᱚᱭ ᱧᱩᱛ ᱮᱱᱟ᱾ ᱟᱨ ᱱᱤᱛᱚᱜ ᱫᱚᱞᱮ ᱪᱟᱞᱟᱜᱼᱟ ᱟᱞᱮ ᱚᱲᱟᱜ ᱛᱮ᱾ ᱟᱨ ᱱᱚᱝᱠᱟ ᱱᱚᱝᱠᱟ᱾ ᱵᱟᱭ ᱵᱟᱭ᱾